ᱡᱚᱦᱟᱨ ᱜᱮ ᱥᱟᱱᱟᱢ ᱠᱚ᱾ ᱛᱚ ᱪᱮᱫ ᱞᱮᱠᱟ ᱢᱮᱱᱟᱜ ᱯᱮᱭᱟ? ᱟᱥᱚᱜ ᱤᱧ ᱥᱟᱱᱟᱢ ᱦᱚᱲ ᱜᱮ ᱱᱟᱯᱟᱭ ᱜᱮ ᱢᱮᱱᱟᱜ ᱯᱮᱭᱟ᱾ ᱟᱨ ᱤᱧ ᱦᱚᱸ ᱢᱚᱴᱟᱢᱩᱴᱤ ᱱᱟᱯᱟᱭ ᱢᱤᱱᱟᱹᱧᱟ, ᱩᱱᱟᱹᱜ ᱢᱚᱡᱽ ᱫᱚ ᱵᱟᱝ᱾ ᱟᱨ ᱱᱩᱭ ᱱᱚᱰᱮ ᱯᱮ ᱧᱮᱞᱮ ᱠᱟᱱᱟ, ᱮᱵᱷᱮᱱ ᱟᱡ ᱵᱟᱵᱟ᱾ ᱛᱚ ᱱᱩᱭ ᱫᱚ ᱵᱷᱤᱰᱤᱭᱳ ᱠᱮᱢᱮᱨᱟ ᱥᱟᱢᱟᱝ ᱨᱮ ᱵᱟᱭ ᱦᱤᱡᱩᱜ ᱥᱟᱱᱟᱭᱮᱭᱟ᱾ ᱛᱚ ᱚᱱᱟᱜᱮ ᱞᱟᱹᱭᱮᱜᱼᱟ, ᱤᱧ ᱥᱮᱫ ᱫᱚ ᱟᱞᱚᱢ ᱠᱮᱢᱮᱨᱟᱭᱟ᱾ ᱡᱚᱠᱷᱚᱱ ᱢᱟᱱᱮ ᱵᱮᱥᱤ ᱥᱟᱵᱥᱠᱨᱟᱭᱵᱟᱨ ᱠᱚ ᱦᱩᱭᱩᱜ ᱛᱟᱢᱟ, ᱛᱚᱠᱷᱚᱱ ᱤᱧ ᱟᱢ ᱥᱚᱸᱜᱮ ᱤᱧ ᱵᱷᱤᱰᱤᱭᱳᱭᱟ᱾ ᱛᱚ ᱤᱧᱤᱧ ᱢᱮᱛᱟᱭ ᱠᱟᱱᱟ, ᱛᱚᱠᱷᱚᱱ ᱢᱟᱛᱚ ᱤᱧ ᱥᱚᱸᱜᱮ ᱵᱷᱤᱰᱤᱭᱳ ᱨᱮ ᱫᱚᱦᱚ ᱜᱮ ᱵᱟᱹᱧ ᱫᱚᱦᱚ ᱢᱮᱭᱟ, ᱠᱟᱨᱚᱱ ᱟᱢ ᱫᱚ ᱤᱧ ᱫᱚ ᱮᱞᱟᱣ ᱜᱮ ᱵᱟᱹᱧ ᱮᱞᱟᱣ ᱢᱮᱭᱟ, ᱵᱮᱥᱤ ᱧᱚᱜ ᱥᱟᱵᱥᱠᱨᱟᱭᱵᱟᱨ ᱠᱚ ᱦᱩᱭ ᱞᱮᱱ ᱛᱤᱧ ᱠᱷᱟᱱ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱠᱷᱚᱲᱵᱚᱱᱟ᱾ ᱛᱚ ᱰᱟᱠᱛᱟᱨ ᱪᱮᱢᱵᱟᱨ ᱪᱟᱞᱟᱣ ᱦᱩᱭ ᱞᱮᱱᱟ᱾ ᱛᱮᱦᱮᱧ ᱫᱚ ᱠᱟᱱᱟ ᱥᱟᱱᱰᱮ᱾ ᱛᱚ ᱥᱟᱱᱰᱮ ᱦᱚᱛᱮᱡ ᱛᱮ ᱪᱮᱢᱵᱟᱨ ᱪᱟᱞᱟᱣ ᱦᱩᱭ ᱞᱮᱱᱟ᱾ ᱵᱮᱥ ᱵᱟᱹᱧ ᱵᱩᱡᱽ ᱮᱫᱟ, ᱢᱟᱱᱮ ᱵᱩᱠ ᱨᱮ᱾ ᱜᱟᱹᱰᱤ ᱛᱮ ᱞᱤᱧ ᱪᱟᱞᱟᱜ ᱠᱟᱱᱟ᱾ ᱛᱚ ᱟᱹᱞᱤᱧ ᱫᱚ ᱰᱟᱠᱛᱟᱨ ᱚᱲᱟᱜ ᱞᱤᱧ ᱪᱟᱞᱟᱣ ᱞᱮᱱᱟ᱾ ᱰᱟᱠᱛᱟᱨ ᱚᱲᱟᱜ ᱢᱟᱱᱮ ᱤᱧ ᱵᱟᱹᱧ ᱵᱩᱡᱽ ᱮᱫᱟ, ᱛᱚ ᱚᱱᱟ ᱦᱚᱛᱮᱡ ᱛᱮ ᱪᱟᱞᱟᱣ ᱦᱩᱭ ᱞᱮᱱᱟ ᱠᱷᱚᱲᱵᱚᱱᱟ᱾ ᱛᱚ ᱠᱷᱚᱲᱵᱚᱱᱟ ᱥᱮᱱ ᱦᱩᱭ ᱞᱮᱱᱟ᱾ ᱠᱷᱚᱲᱵᱚᱱᱟ ᱨᱮ ᱰᱟᱠᱛᱟᱨ 8ᱴᱟ ᱠᱷᱚᱱᱮ ᱫᱩᱲᱩᱵ ᱟᱠᱟᱱᱟᱭ᱾ ᱛᱚ ᱠᱩᱠᱢᱩ ᱟᱡ ᱵᱟ ᱴᱤᱭᱩᱥᱱᱤ ᱛᱟᱦᱮᱸ ᱠᱟᱱ ᱛᱟᱭᱟ, ᱛᱚ 8ᱴᱟ ᱨᱮ ᱪᱷᱩᱴᱤ ᱠᱮᱫ ᱠᱚᱣᱟᱭ᱾ ᱛᱚ ᱤᱧ ᱨᱮᱰᱤ ᱠᱟᱱ ᱛᱟᱦᱮᱱᱤᱧ, ᱯᱩᱨᱟᱹ ᱮᱠᱫᱚᱢ ᱨᱮᱰᱤ᱾ ᱛᱚ ᱨᱮᱰᱤ ᱚᱲᱟᱜ ᱵᱚᱞᱚ ᱥᱟᱶ ᱥᱟᱶ ᱛᱮᱜᱮ ᱱᱚᱜᱼᱚᱭ ᱢᱟᱱᱮ ᱞᱤᱧ ᱦᱮᱡ ᱮᱱᱟ᱾ ᱛᱚ ᱪᱮᱠᱟᱯ ᱦᱩᱭᱱᱟ, ᱛᱚ ᱨᱤᱯᱳᱨᱴ ᱠᱚ ᱚᱞ ᱠᱟᱫᱟ, ᱛᱚ ᱨᱤᱯᱳᱨᱴ ᱠᱚ ᱠᱚᱨᱟᱣ ᱦᱩᱭᱩᱜᱼᱟ, ᱛᱟᱨᱯᱚᱨᱮ ᱟᱨᱚ ᱦᱤᱡᱩᱜ ᱦᱩᱭᱩᱜᱼᱟ᱾ ᱛᱚ ᱮᱠᱴᱩ ᱚᱥᱩᱵᱤᱫᱷᱟ ᱵᱩᱡᱩᱜ ᱛᱟᱦᱮᱸ ᱠᱟᱱᱟ, ᱢᱟᱱᱮ ᱞᱟᱦᱟ ᱠᱷᱚᱱ ᱠᱟᱱ ᱜᱮᱭᱟ, ᱛᱚ ᱚᱱᱟ ᱦᱚᱛᱮᱡ ᱛᱮᱜᱮ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱚ ᱵᱟᱭᱤᱠ ᱛᱮ ᱱᱤᱛᱚᱜ ᱫᱚ ᱨᱩᱣᱟᱹᱲᱚᱜ ᱠᱟᱱᱟᱞᱤᱧ, ᱪᱮᱫᱟᱜ ᱥᱮ ᱟᱨᱚ ᱠᱟᱹᱢᱤ ᱢᱮᱱᱟᱜᱼᱟ ᱪᱟᱲᱢᱟᱲ, ᱚᱱᱟᱛᱮ ᱨᱩᱣᱟᱹᱲ ᱦᱩᱭᱩᱜ ᱠᱟᱱᱟ᱾ ᱪᱮᱫᱟᱜ ᱜᱮᱥ ᱵᱟᱹᱱᱩᱜᱼᱟ, ᱛᱚ ᱜᱮᱥ ᱯᱮᱨᱮᱡ ᱟᱨᱚ ᱪᱟᱞᱟᱜ ᱦᱩᱭᱩᱜᱼᱟ, ᱜᱮᱥ ᱴᱮᱝᱠᱤ ᱵᱚᱫᱚᱞ ᱦᱩᱭᱩᱜᱼᱟ᱾ ᱟᱨ ᱵᱟᱝᱠᱷᱟᱱ ᱢᱟᱱᱮ ᱥᱮᱭ ᱯᱚᱨᱮᱨ ᱵᱩᱫᱷᱵᱟᱨ ᱵᱟᱠᱷᱟᱱ ᱨᱚᱵᱤᱵᱟᱨ, ᱛᱚ ᱚᱱᱮᱠᱴᱟ ᱞᱮᱴ᱾ ᱛᱚ ᱚᱱᱟ ᱦᱚᱛᱮᱡ ᱛᱮ ᱪᱟᱲᱛᱮ ᱨᱩᱣᱟᱹᱲ ᱦᱤᱡᱩᱜ ᱠᱟᱱᱟ, ᱪᱟᱲᱛᱮ ᱦᱮᱡ ᱠᱟᱛᱮ᱾ ᱢᱟ ᱛᱚᱵᱮ ᱛᱤᱦᱤᱧᱟᱜ ᱵᱷᱤᱰᱤᱭᱳ ᱫᱚ ᱮᱱᱠᱟ ᱜᱮ, ᱧᱟᱯᱟᱢ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾